ᱵᱚᱞᱮ ᱵᱤᱱᱛᱤᱱ ᱵᱚᱭᱦᱟ ᱠᱚᱣᱟᱜ ᱵᱟᱯᱞᱟ ᱨᱮ ᱵᱚᱱ ᱫᱚᱱ ᱵᱚᱱ ᱵᱟᱯᱞᱟ ᱫᱟᱲᱮᱭᱟᱜᱼᱟ ᱥᱮ ᱵᱟᱵᱚᱱ ᱵᱟᱯᱞᱟ ᱫᱟᱲᱮᱭᱟᱜᱼᱟ? ᱩᱱᱤ ᱢᱟᱭ ᱫᱚᱱ ᱦᱚᱪᱚᱭᱮᱫ ᱢᱮ᱾ ᱥᱚᱭᱛᱟᱱ ᱴᱷᱮᱡ ᱢᱟᱢ ᱫᱚᱱ ᱤᱫᱤᱭᱮᱫ ᱠᱟᱱ᱾ ᱵᱚᱞᱮ ᱥᱚᱭᱛᱟᱱᱮᱢ ᱠᱩᱥᱤ ᱦᱚᱪᱚᱭᱮᱫᱮ ᱠᱟᱱᱟ᱾ ᱫᱟᱜ ᱵᱟᱯᱞᱟ ᱦᱚᱛᱮ ᱛᱮᱫᱚ ᱟᱢ ᱫᱚ ᱥᱚᱭᱛᱟᱱᱮᱢ ᱠᱩᱥᱤ ᱦᱚᱪᱚᱭᱮᱫᱮ ᱠᱟᱱᱟ᱾ ᱦᱮᱸ, ᱟᱵᱚ ᱢᱟᱹᱥᱤ ᱵᱚᱭᱦᱟ ᱨᱮᱱ ᱵᱟᱹᱦᱩ ᱠᱩᱲᱤ ᱥᱮ ᱜᱚᱜᱚ ᱡᱚᱱᱟ ᱥᱮ ᱠᱩᱲᱤ ᱠᱚ᱾ ᱛᱚᱵᱮ ᱥᱟᱱᱟᱢ ᱧᱮᱞᱮ ᱤᱥᱟᱹᱭ ᱵᱚᱭᱦᱟ ᱠᱚ, ᱜᱚᱜᱚ ᱡᱚᱱᱟ, ᱠᱩᱲᱤ ᱠᱚ ᱥᱮ ᱵᱟᱹᱦᱩ ᱠᱩᱲᱤ ᱠᱚ, ᱛᱤᱱᱟᱹᱜ ᱢᱮᱱᱟᱜ ᱵᱚᱱᱟ ᱟᱵᱚ ᱢᱟᱹᱥᱤ ᱥᱚᱢᱟᱡᱽ ᱨᱮᱱ, ᱮᱴᱟᱜ ᱫᱷᱚᱨᱚᱢ ᱨᱮ ᱮᱠᱫᱚᱢ ᱫᱟᱜ ᱵᱟᱵᱚᱱ ᱵᱟᱯᱞᱟ ᱫᱟᱲᱮᱭᱟᱜᱼᱟ᱾ ᱱᱚᱣᱟ ᱫᱤᱥᱟᱹ ᱫᱚᱦᱚ ᱯᱟᱸᱡᱟᱭᱮᱫᱮ ᱠᱟᱱ ᱦᱚᱲ ᱫᱚ, ᱡᱤᱥᱩ ᱢᱟᱹᱥᱤ ᱥᱮᱣᱟᱭ ᱠᱟᱱ ᱦᱚᱲ ᱫᱚ ᱚᱱᱠᱟᱱᱟᱜ ᱵᱟᱹᱲᱤᱡᱟᱜ ᱪᱟᱞ ᱪᱚᱞᱚᱱ, ᱚᱱᱠᱟᱱᱟᱜ ᱵᱟᱹᱲᱤᱡᱟᱜ ᱵᱮᱣᱦᱟᱨ ᱥᱮ ᱥᱚᱭᱛᱟᱱ ᱠᱩᱥᱤ ᱦᱚᱪᱚ ᱞᱮᱠᱟᱱᱟᱜ ᱪᱚᱞᱚᱱ ᱥᱮ ᱵᱮᱣᱦᱟᱨ ᱫᱚ ᱮᱠᱫᱚᱢ ᱵᱟᱠᱚ ᱠᱟᱹᱢᱤᱭᱟ᱾ ᱤᱧᱟᱹᱜ ᱧᱩᱛᱩᱢ ᱢᱳᱦᱚᱱ ᱦᱟᱸᱥᱫᱟ, ᱟᱹᱫᱤᱵᱟᱹᱥᱤ ᱥᱮᱸᱜᱮᱞ ᱚᱵᱷᱤᱡᱟᱱ ᱢᱟᱞᱫᱟ ᱡᱳᱱᱟᱞ ᱯᱨᱮᱥᱤᱰᱮᱱᱴ᱾ ᱛᱚ ᱛᱮᱦᱮᱧ ᱱᱟᱣᱟ ᱵᱷᱤᱰᱤᱭᱳ ᱛᱮ ᱟᱨᱦᱚᱸ ᱥᱮᱴᱮᱨ ᱦᱩᱭᱱᱟ, ᱠᱟᱨᱚᱱ ᱟᱵᱚ ᱠᱚ ᱛᱟᱞᱟ ᱨᱮᱵᱚᱱ ᱧᱮᱞ ᱧᱟᱢᱮᱫ ᱠᱟᱱ ᱜᱮᱭᱟ, ᱮᱠᱮᱨ ᱯᱚᱨ ᱮᱠᱮᱨ, ᱮᱠᱮᱨ ᱯᱚᱨ ᱮᱠ ᱱᱩᱠᱩ ᱡᱟᱦᱟᱸᱭ ᱫᱷᱚᱨᱢᱟᱱᱛᱚᱨᱤ ᱠᱚᱱᱵᱷᱟᱨᱴᱮᱰ ᱤᱥᱟᱹᱭ ᱠᱟᱴ ᱵᱚᱦᱚᱜ, ᱱᱩᱠᱩ ᱠᱟᱴ ᱵᱚᱦᱚᱜ ᱵᱷᱤᱰᱤᱭᱳ ᱵᱮᱱᱟᱣ ᱠᱟᱛᱮ ᱵᱚᱞᱮ ᱠᱚ ᱟᱲᱟᱜ ᱮᱫᱟ, ᱥᱟᱱᱛᱟᱲ ᱠᱚ ᱞᱟᱹᱭᱚᱜ ᱠᱟᱱᱟ᱾ ᱱᱩᱠᱩ ᱰᱩᱯᱞᱤᱠᱮᱴ ᱠᱚᱱᱵᱷᱟᱨᱴ ᱥᱟᱱᱛᱟᱲ, ᱢᱟᱱᱮ ᱱᱩᱠᱩ ᱤᱝᱨᱮᱡᱽ ᱥᱟᱱᱛᱟᱲ᱾ ᱥᱟᱱᱛᱟᱲ ᱢᱮᱱ ᱞᱮᱠᱷᱟᱱ ᱦᱚᱸ ᱵᱟᱹᱲᱤᱡ ᱦᱩᱭᱩᱜ ᱜᱮᱭᱟ, ᱤᱝᱨᱮᱡᱽ, ᱵᱨᱤᱴᱤᱥ᱾ ᱱᱩᱠᱩ ᱵᱨᱤᱴᱤᱥ ᱠᱟᱴ ᱵᱚᱦᱚᱜ ᱵᱟᱨ ᱵᱟᱨ, ᱵᱟᱨ ᱵᱟᱨ ᱟᱹᱫᱤᱵᱟᱹᱥᱤ ᱥᱚᱢᱟᱡᱽ ᱪᱮᱛᱟᱱ ᱨᱮ ᱟᱠᱨᱚᱢᱚᱱ ᱫᱟᱠᱚ᱾ ᱟᱨᱮ ᱵᱷᱟᱹᱭ, ᱟᱯᱮ ᱠᱟᱴ ᱵᱚᱦᱚᱜ ᱫᱷᱚᱨᱚᱢ ᱯᱮ ᱵᱚᱫᱚᱞ ᱟᱠᱟᱫ ᱠᱷᱟᱹᱛᱤᱨ ᱛᱮ, ᱢᱟᱱᱮ ᱪᱮᱫ ᱠᱚ ᱢᱮᱛᱟᱜ ᱠᱟᱱᱟ, ᱢᱟᱨᱟᱝ ᱵᱩᱨᱩ ᱦᱚᱸ ᱥᱟᱭᱛᱟᱱ ᱯᱮ ᱢᱮᱛᱟᱭ ᱠᱟᱱᱟ᱾ ᱞᱟᱹᱲᱦᱟᱹᱭ ᱞᱮᱱᱟᱭ ᱵᱚᱞᱮ ᱡᱤᱥᱩ ᱥᱟᱞᱟᱜ᱾ ᱟᱫᱚ ᱱᱩᱠᱩ ᱠᱟᱴ ᱵᱚᱦᱚᱜ ᱵᱩᱲᱩᱵᱟᱠ ᱤᱥᱟᱹᱭ, ᱚᱠᱟ ᱨᱮᱯᱮ ᱧᱮᱞ ᱞᱮᱫᱮᱭᱟ ᱤᱥᱟᱹᱭ ᱡᱤᱥᱩ ᱡᱮ ᱢᱟᱨᱟᱝ ᱵᱩᱨᱩ ᱥᱟᱞᱟᱜ ᱞᱟᱹᱲᱦᱟᱹᱭ ᱞᱮᱱᱟ? ᱛᱤᱥᱮ ᱞᱟᱹᱲᱦᱟᱹᱭ ᱞᱮᱱᱟ? ᱚᱠᱟ ᱰᱮᱴ ᱨᱮ? ᱚᱠᱟ ᱴᱷᱮᱡ ᱞᱟᱹᱲᱦᱟᱹᱭ ᱞᱮᱱᱟ? ᱱᱤᱭᱟᱹ ᱫᱤᱥᱚᱢ, ᱵᱷᱟᱨᱚᱛ ᱫᱤᱥᱚᱢ ᱢᱟ 1855-56, ᱯᱨᱟᱭ 1600 ᱥᱟᱞ ᱜᱟᱱ ᱚᱠᱛᱚ ᱜᱮ ᱵᱨᱤᱴᱤᱥ ᱱᱚᱰᱮ ᱠᱚ ᱵᱚᱞᱚᱣᱟ᱾ 1600 ᱥᱟᱞ ᱨᱮ ᱱᱚᱰᱮ ᱵᱨᱤᱴᱤᱥ ᱠᱚ ᱵᱚᱞᱚᱣᱟ᱾ ᱤᱱᱟᱹ ᱯᱚᱨ ᱯᱚᱨ ᱜᱮ ᱠᱷᱨᱤᱥᱴᱟᱱ ᱫᱷᱚᱨᱢᱚ ᱠᱚ ᱯᱨᱚᱪᱟᱨ ᱟᱠᱟᱫᱟ᱾ ᱛᱚ ᱡᱤᱥᱩ ᱠᱷᱨᱤᱥᱴᱚ ᱡᱟᱱᱟᱢᱚᱜ ᱢᱟᱲᱟᱝ ᱢᱟ ᱯᱨᱟᱭ 25-30 ᱠᱳᱴᱤ ᱜᱟᱱ ᱦᱚᱲ ᱠᱚ ᱛᱟᱦᱮᱸ ᱠᱟᱱᱟ ᱱᱤᱭᱟᱹ ᱪᱮᱫ ᱠᱚ ᱢᱮᱛᱟᱜ ᱠᱟᱱᱟ, ᱫᱷᱟᱹᱨᱛᱤ ᱨᱮ᱾ ᱟᱨ ᱤᱱᱰᱤᱭᱟ ᱨᱮ ᱵᱚᱞᱚ ᱯᱨᱟᱭ ᱵᱨᱤᱴᱤᱥᱟᱜ ᱫᱚ ᱦᱩᱭᱩᱜ ᱠᱟᱱᱟ 1600 ᱥᱟᱞ, 1600 ᱥᱟᱞ ᱨᱮ᱾ ᱛᱚ ᱟᱯᱮ ᱚᱠᱟ ᱴᱷᱮᱡ ᱯᱮ ᱵᱟᱰᱟᱭ ᱠᱮᱫᱟ ᱡᱮ ᱢᱟᱨᱟᱝ ᱵᱩᱨᱩ ᱫᱚᱭ ᱥᱟᱭᱛᱟᱱ ᱠᱟᱱᱟ ᱟᱨ ᱢᱟᱨᱟᱝ ᱵᱩᱨᱩ ᱫᱚ ᱡᱤᱥᱩ ᱥᱟᱞᱟᱜ ᱮ ᱞᱟᱹᱲᱦᱟᱹᱭ ᱞᱮᱱᱟ? ᱛᱚ ᱡᱤᱥᱩ ᱢᱟ ᱤᱧ ᱢᱟ ᱵᱟᱨ ᱵᱟᱨᱤᱧ ᱞᱟᱹᱭ ᱟᱠᱟᱫ ᱯᱮᱭᱟ, ᱟᱨᱮ ᱡᱤᱥᱩ ᱢᱟ ᱢᱤᱫᱴᱮᱡ ᱰᱟᱺᱜᱩᱣᱟᱹ ᱠᱷᱚᱡ ᱮ ᱡᱟᱱᱟᱢ ᱟᱠᱟᱱᱟ, ᱟᱨ ᱱᱩᱭ ᱫᱚ ᱟᱯᱮ ᱵᱚᱸᱜᱟᱭ ᱦᱩᱭ ᱫᱟᱲᱮᱭᱟᱫᱟ᱾ ᱟᱯᱮ ᱠᱚᱱᱵᱷᱟᱨᱴ ᱠᱟᱛᱮ ᱦᱚᱞᱟ ᱢᱟᱦᱫᱮᱨ ᱯᱮ ᱪᱟᱞᱟᱣ ᱮᱱᱟ, ᱵᱚᱸᱜᱟ ᱯᱮ ᱢᱮᱛᱟᱣ ᱫᱮᱭᱟ᱾ ᱟᱨ ᱡᱟᱦᱟᱸᱭ ᱟᱢᱨᱮᱱ ᱯᱩᱨᱵᱚ ᱯᱩᱨᱩᱥ ᱢᱩᱨᱢᱩ ᱴᱩᱰᱩᱭ ᱢᱮᱛᱟᱜ ᱠᱟᱱ, ᱚᱱᱟ ᱢᱟᱭᱟ ᱵᱟᱢ ᱵᱚᱫᱚᱞᱮᱫ ᱫᱚ᱾ ᱚᱱᱟ ᱢᱟ ᱯᱤᱞᱪᱩ ᱵᱩᱲᱦᱤ ᱯᱤᱞᱪᱩ ᱦᱟᱲᱟᱢᱟᱜ ᱮᱢᱟᱜ ᱡᱟᱹᱛ ᱯᱟᱹᱨᱤᱥ ᱠᱟᱱᱟ᱾ ᱛᱚ ᱚᱱᱟ ᱠᱚ ᱵᱚᱫᱚᱞ ᱢᱮ᱾ ᱛᱚ ᱚᱠᱚᱭ ᱢᱟᱱᱟᱭᱮᱫ ᱢᱮᱭᱟ? ᱱᱚᱰᱮ ᱜᱮ ᱫᱟᱠᱟᱢ ᱡᱚᱢᱟ, ᱚᱱᱟ ᱛᱷᱟᱹᱨᱤ ᱨᱮ ᱫᱟᱠᱟᱢ ᱡᱚᱢᱟ, ᱚᱱᱟ ᱛᱷᱟᱹᱨᱤ ᱨᱮᱜᱮᱢ ᱤᱡ ᱦᱚᱴᱚ ᱠᱟᱜᱼᱟ᱾ ᱟᱨ ᱢᱟᱨᱟᱝ ᱵᱩᱨᱩ ᱥᱟᱭᱛᱟᱱᱮᱢ ᱢᱮᱛᱟᱭᱟ, ᱟᱢ ᱠᱟᱴ ᱵᱚᱦᱚᱜ᱾ ᱜᱟᱞᱢᱟᱨᱟᱜ ᱠᱟᱱᱟ ᱠᱤᱱ, ᱫᱟᱜ ᱵᱟᱯᱞᱟ ᱵᱟᱝ ᱜᱟᱱᱚᱜᱼᱟ᱾ ᱟᱫᱚ ᱚᱠᱚᱭ ᱢᱮᱛᱟᱢ ᱠᱟᱱᱟ ᱫᱟᱜ ᱵᱟᱯᱞᱟ ᱠᱚᱨᱟᱣ ᱢᱮ? ᱢᱟᱨᱟᱝ ᱵᱩᱨᱩ ᱚᱱᱟ ᱫᱟᱜ ᱵᱟᱯᱞᱟ ᱠᱮᱫᱟ, ᱢᱟᱱᱮ ᱚᱸᱰᱮ ᱫᱚ ᱢᱟᱨᱟᱝ ᱵᱩᱨᱩ ᱥᱟᱭᱛᱟᱱᱮᱢ ᱵᱚᱸᱜᱟ ᱟᱫᱮᱭᱟ, ᱩᱱᱤᱢ ᱢᱟᱱᱟᱣ ᱵᱟᱛᱟᱣ ᱠᱮᱫᱮᱭᱟ᱾ ᱛᱚ ᱚᱠᱚᱭ ᱢᱮᱛᱟᱢ ᱠᱟᱱᱟ ᱵᱷᱟᱹᱭ? ᱟᱢ ᱛᱮ ᱠᱳᱴ ᱯᱷᱳᱴ ᱦᱚᱨᱚᱜ ᱠᱟᱛᱮ, ᱵᱟᱴ ᱵᱩᱴ ᱦᱚᱨᱚᱜ ᱠᱟᱛᱮ ᱜᱤᱨᱡᱟᱹ ᱚᱲᱟᱜ ᱨᱮ ᱵᱟᱯᱞᱟᱜ ᱢᱮ᱾ ᱫᱟᱜ ᱵᱟᱯᱞᱟ, ᱰᱷᱚᱞ ᱨᱩ, ᱛᱩᱢᱫᱟᱜ, ᱥᱮᱨᱮᱧ ᱴᱮᱨᱮᱧ ᱡᱚᱛᱚ ᱵᱚᱱᱫᱚᱭ ᱢᱮ᱾ ᱤᱝᱞᱤᱥ ᱛᱮ ᱪᱟ ᱪᱚ ᱯᱤ ᱯᱚ ᱥᱮᱨᱮᱧ ᱢᱮ ᱟᱨ ᱪᱚᱜ ᱡᱚᱝ ᱢᱮ᱾ ᱱᱚᱣᱟ ᱜᱮᱛᱚ ᱵᱨᱤᱴᱤᱥᱟᱜ ᱠᱟᱞᱪᱟᱨ ᱫᱚ᱾ ᱩᱱᱠᱩ ᱴᱷᱮᱱ ᱫᱚ ᱵᱟᱦᱚᱧᱦᱟᱨ ᱨᱮᱭᱟᱜ ᱥᱟᱹᱜᱟᱹᱭ ᱵᱟᱹᱱᱩᱜᱼᱟ, ᱰᱚᱵᱚᱜ ᱡᱚᱦᱟᱨ ᱵᱟᱹᱱᱩᱜᱼᱟ, ᱟᱡᱷᱱᱟᱨ ᱨᱮᱭᱟᱜ ᱥᱟᱹᱜᱟᱹᱭ ᱵᱟᱹᱱᱩᱜᱼᱟ᱾ ᱩᱱᱠᱩᱣᱟᱜ ᱫᱚ ᱟᱹᱫᱤᱵᱟᱹᱥᱤ ᱥᱟᱱᱛᱟᱲ ᱛᱮ ᱥᱮᱨᱮᱧ ᱵᱟᱹᱱᱩᱜᱼᱟ᱾ ᱛᱚ ᱟᱹᱫᱤᱵᱟᱹᱥᱤᱭᱟᱜ ᱥᱟᱱᱛᱟᱲᱟᱜ ᱡᱚᱛᱚ ᱠᱤᱪᱷᱩᱢ ᱦᱟᱛᱟᱣ ᱮᱫᱟ ᱟᱨ ᱢᱟᱨᱟᱝ ᱵᱩᱨᱩᱢ ᱫᱚᱥᱮ ᱠᱟᱱᱟ᱾ ᱢᱤᱫ ᱮᱠᱮᱨ ᱯᱚᱨ ᱮᱠ ᱟᱹᱫᱤᱵᱟᱹᱥᱤ ᱥᱚᱢᱟᱡᱽ, ᱟᱹᱫᱤᱵᱟᱹᱥᱤ ᱥᱟᱱᱛᱟᱲ ᱥᱚᱢᱟᱡᱽ ᱯᱮ ᱟᱠᱨᱚᱢᱚᱱᱟ, ᱢᱟᱨᱟᱝ ᱵᱩᱨᱩ ᱯᱮ ᱮᱜᱮᱨᱮᱭᱟ, ᱵᱟᱹᱠᱤ ᱥᱟᱱᱟᱢᱟᱜ ᱚᱞ ᱪᱤᱠᱤ ᱯᱮ ᱵᱤᱨᱳᱫᱟ, ᱟᱨᱚ ᱪᱮᱫ ᱠᱚᱯᱮ ᱵᱤᱨᱳᱫᱟ? ᱱᱚᱣᱟ ᱫᱚ ᱚᱠᱚᱭ ᱞᱟᱹᱭ ᱦᱚᱴᱚ ᱟᱯᱮ ᱛᱟᱦᱮᱱᱟ? ᱡᱤᱥᱩ? ᱢᱟᱱᱮ ᱩᱱᱤ ᱡᱤᱥᱩ ᱨᱮᱱ, ᱡᱤᱥᱩᱭ ᱡᱟᱱᱟᱢ ᱞᱮᱫ ᱯᱮᱭᱟ ᱟᱯᱮ ᱫᱚ, ᱡᱮ ᱱᱚᱣᱟ ᱠᱚ ᱵᱤᱨᱳᱫᱷ ᱯᱮ? ᱜᱤᱨᱡᱟᱹ ᱚᱲᱟᱜ ᱨᱮ ᱪᱟᱞᱟᱣ ᱠᱟᱛᱮ ᱫᱚ ᱚᱱᱟ ᱯᱮ ᱜᱟᱞᱢᱟᱨᱟᱜ ᱠᱟᱱᱟ, ᱚᱱᱟ ᱯᱮ ᱯᱨᱟᱨᱛᱷᱚᱱᱟᱭᱮᱫᱟ ᱡᱮ ᱱᱩᱠᱩ ᱪᱮᱫ ᱠᱚ ᱢᱮᱛᱟᱜ ᱠᱟᱱᱟ, ᱥᱟᱱᱛᱟᱞ ᱥᱚᱢᱟᱡᱽ, ᱥᱟᱱᱛᱟᱞ ᱥᱚᱢᱟᱡᱽ ᱵᱚᱱ ᱚᱯᱚᱢᱟᱱ ᱢᱟ, ᱟᱨᱮ, ᱟᱯᱮ ᱢᱟ ᱠᱷᱩᱫ ᱥᱟᱱᱛᱟᱞ ᱜᱮ ᱵᱟᱝ ᱠᱟᱱᱟ ᱯᱮ, ᱥᱚᱢᱟᱡᱽ ᱨᱮᱱ ᱦᱚᱲ ᱜᱮ ᱵᱟᱝ ᱠᱟᱱᱟ ᱯᱮ᱾ ᱟᱨ ᱵᱟᱝ ᱠᱟᱱ ᱠᱷᱟᱹᱛᱤᱨ ᱛᱮᱜᱮ ᱯᱮ ᱵᱤᱨᱳᱫᱷ ᱮᱫᱟ, ᱵᱟᱝ ᱠᱟᱱ ᱠᱷᱟᱹᱛᱤᱨ ᱛᱮᱜᱮ ᱢᱟᱨᱟᱝ ᱵᱩᱨᱩ ᱯᱮ ᱮᱜᱮᱨ ᱫᱮ ᱠᱟᱱᱟ, ᱵᱟᱝ ᱠᱟᱱ ᱠᱷᱟᱹᱛᱤᱨ ᱛᱮᱜᱮ ᱢᱟᱨᱟᱝ ᱵᱩᱨᱩ ᱯᱮ ᱥᱮᱨᱮᱧ ᱮᱫᱟ᱾ ᱟᱨ ᱨᱚᱲᱮᱫ ᱯᱮ ᱠᱷᱟᱡ ᱫᱚ ᱪᱟᱲᱪᱟᱲᱟᱜ ᱠᱟᱱᱟ ᱯᱮ, ᱵᱚᱢ ᱚᱴᱮᱡᱚᱜ ᱠᱟᱱ ᱞᱮᱠᱟ᱾ ᱟᱥᱚᱞ ᱢᱟᱱᱮ ᱱᱚᱝᱠᱟ ᱨᱚᱲ ᱥᱟᱱᱟᱭᱮᱫᱤᱧ ᱠᱟᱱᱟ, ᱟᱫᱚ ᱚᱱᱠᱟᱱ ᱨᱚᱲ ᱦᱚᱲ ᱵᱟᱝ ᱠᱟᱹᱱᱟᱹᱧ᱾ ᱟᱨ ᱱᱩᱠᱩ ᱡᱟᱦᱟᱸ ᱛᱤᱱᱟᱹᱜ ᱟᱵᱚᱨᱮᱱ ᱤᱭᱩᱴᱩᱵᱟᱨ ᱠᱚᱦᱚᱸ ᱢᱮᱱᱟᱜ ᱠᱚᱣᱟ, ᱨᱳᱥᱴᱟᱨ ᱠᱚᱠᱚ ᱵᱮᱱᱟᱜ ᱠᱟᱱᱟ, ᱟᱨᱮ ᱚᱱᱠᱟᱱ ᱪᱚᱲᱪᱚᱲᱟ ᱨᱚᱲ ᱯᱮ ᱥᱮ ᱵᱷᱟᱹᱭ᱾ ᱚᱱᱠᱟᱱ ᱠᱟᱛᱷᱟ ᱢᱮᱱᱟᱜᱼᱟ, ᱡᱩᱫᱤ 5 ᱠᱤᱞᱳ, ᱪᱮᱫ ᱠᱚ ᱢᱮᱛᱟᱜ ᱠᱟᱱᱟ, 1 ᱠᱩᱭᱱᱴᱟᱞ ᱦᱟᱢᱵᱟᱨ ᱫᱚ ᱵᱟᱝ ᱠᱩᱴᱟᱹᱢ ᱜᱤᱰᱤ ᱞᱮᱠᱟ ᱵᱟᱭ ᱟᱹᱭᱠᱟᱹᱣ ᱠᱟᱜ, ᱚᱱᱠᱟ ᱵᱮᱱᱟᱣ ᱯᱮ ᱥᱮ᱾ ᱟᱨᱮ ᱢᱤᱫ ᱠᱮ ᱮᱠᱮᱨ ᱯᱚᱨ ᱮᱠᱮᱨᱮᱢ ᱚᱯᱚᱢᱟᱱᱮᱭᱟ, ᱟᱨ ᱟᱢ ᱫᱷᱚᱨᱚᱢ ᱜᱩᱨᱩᱢ ᱞᱟᱹᱭᱚᱜ ᱠᱟᱱᱟ, ᱫᱷᱚᱨᱚᱢ ᱥᱮᱵᱚᱠ ᱮᱢ ᱞᱟᱹᱭᱚᱜ ᱠᱟᱱᱟ᱾ ᱮᱢᱱᱤ ᱨᱮᱜᱮ ᱟᱯᱮ ᱟᱹᱫᱤᱵᱟᱹᱥᱤ ᱥᱚᱢᱟᱡᱽ, ᱥᱟᱱᱛᱟᱞ ᱥᱚᱢᱟᱡᱽ ᱯᱮ ᱡᱚᱢ ᱪᱟᱵᱟ ᱠᱮᱫᱟ᱾ ᱟᱹᱫᱤᱵᱟᱹᱥᱤ ᱥᱟᱱᱛᱟᱞ ᱥᱚᱢᱟᱡᱽ ᱟᱫᱚᱜ ᱟᱨ ᱜᱩᱡᱩᱜ ᱨᱮᱱ ᱫᱟᱭ ᱟᱯᱮ ᱠᱟᱱᱟ ᱯᱮ᱾ ᱡᱷᱟᱲᱠᱷᱚᱸᱰ ᱫᱤᱥᱚᱢ ᱟᱹᱠᱷᱨᱤᱧᱚᱜ ᱨᱮᱱᱟᱜ, ᱵᱷᱟᱨᱚᱛ ᱫᱤᱥᱚᱢ ᱟᱹᱠᱷᱨᱤᱧᱚᱜ ᱨᱮᱱᱟᱜ ᱫᱟᱭ ᱟᱯᱮ ᱠᱟᱱᱟ ᱯᱮ᱾ ᱡᱷᱟᱲᱠᱷᱚᱸᱰ ᱨᱮ ᱥᱟᱱᱛᱟᱞᱤ ᱨᱟᱡᱽ ᱵᱷᱟᱥᱟ ᱵᱟᱝ ᱢᱮᱱᱟᱜ ᱨᱮᱱᱟᱜ ᱫᱟᱭ ᱟᱯᱮ ᱠᱟᱱᱟ ᱯᱮ᱾ ᱡᱷᱟᱲᱠᱷᱚᱸᱰ ᱨᱮ ᱟᱨ ᱚᱞᱪᱤᱠᱤ ᱵᱟᱝ ᱞᱟᱹᱜᱩ ᱨᱮᱱᱟᱜ ᱫᱟᱭ ᱟᱯᱮ ᱠᱟᱱᱟ ᱯᱮ᱾ ᱠᱟᱨᱚᱱ ᱟᱯᱮ ᱜᱮᱯᱮ ᱵᱤᱨᱳᱫᱷ ᱮᱫᱟ, ᱚᱠᱚᱭ ᱫᱤᱠᱩ ᱠᱚᱢᱟ ᱵᱟᱠᱚ ᱵᱤᱨᱳᱫᱷᱮᱫ ᱠᱟᱱ, ᱵᱟᱝᱜᱟᱞᱤ ᱵᱤᱦᱟᱨᱤ ᱵᱟᱠᱚ ᱵᱤᱨᱳᱫᱷ ᱮᱫᱟ᱾ ᱟᱢ ᱫᱚ ᱚᱠᱟ ᱞᱮᱠᱟᱱ ᱥᱟᱱᱛᱟᱞ ᱠᱟᱱᱟᱢ ᱡᱮ ᱟᱢ ᱛᱮᱜᱮ ᱟᱢ ᱜᱮᱢ ᱵᱤᱨᱳᱫᱷᱚᱜ ᱠᱟᱱᱟ? ᱟᱨᱮᱢ ᱞᱟᱹᱭᱚᱜ ᱠᱟᱱᱟ ᱥᱟᱱᱛᱟᱞ ᱠᱟᱹᱱᱟᱹᱧ, ᱫᱷᱚᱨᱢᱚᱧ ᱠᱚᱱᱵᱷᱟᱨᱴ ᱮᱱ ᱛᱮ ᱪᱤᱠᱟᱹᱭᱮᱱᱟ? ᱟᱨᱮ ᱠᱚᱱᱵᱷᱟᱨᱴ ᱟᱠᱟᱱᱟᱢ ᱴᱷᱤᱠ ᱜᱮᱭᱟ, ᱢᱩᱥᱞᱟᱹᱜ ᱟᱢ, ᱤᱥᱟᱹᱭᱚᱜ ᱟᱢ, ᱦᱤᱱᱫᱩᱜ ᱟᱢ, ᱚᱱᱟ ᱫᱚ ᱟᱢᱟᱜ ᱵᱮᱠᱛᱤᱜᱚᱛᱚ ᱵᱮᱯᱟᱨ ᱠᱟᱱᱟ᱾ ᱟᱹᱫᱤᱵᱟᱹᱥᱤ ᱥᱟᱱᱛᱟᱞ ᱥᱚᱢᱟᱡᱽ ᱨᱮᱱ ᱢᱟᱨᱟᱝ ᱵᱩᱨᱩ ᱫᱚ ᱪᱤᱞᱤ ᱠᱟᱱᱟᱭ? ᱪᱮᱫ ᱮ ᱠᱷᱚᱛᱤ ᱠᱮᱫ ᱛᱟᱢᱟ? ᱫᱟᱜ ᱵᱟᱯᱞᱟ, ᱴᱨᱮᱰᱤᱥᱚᱱᱟᱞ ᱠᱟᱞᱪᱟᱨ ᱱᱤᱭᱟᱹ ᱫᱚ ᱪᱮᱫ ᱮ ᱠᱷᱚᱛᱤ ᱠᱮᱫ ᱛᱟᱢᱟ? ᱟᱢᱮᱢ ᱵᱚᱫᱚᱞᱮᱱᱟ, ᱟᱢᱮᱢ ᱥᱚᱢᱟᱡᱽ ᱮᱢ ᱧᱤᱨ ᱵᱟᱹᱜᱤᱭᱮᱫᱟ, ᱡᱟᱹᱛᱤᱢ ᱧᱤᱨ ᱵᱟᱹᱜᱤᱭᱮᱫᱟ, ᱫᱷᱚᱨᱚᱢᱮᱢ ᱧᱤᱨ ᱵᱟᱹᱜᱤᱭᱮᱫᱟ, ᱪᱟᱞᱟᱜ ᱢᱮ, ᱚᱠᱚᱭ ᱢᱟᱱᱟᱭᱮᱫ ᱢᱮᱭᱟ? ᱛᱚ ᱧᱤᱨ ᱵᱟᱹᱜᱤ ᱴᱷᱤᱠ ᱠᱟᱛᱮ ᱟᱨᱦᱚᱸᱢ ᱟᱠᱨᱚᱢᱚᱱ ᱫᱟ ᱚᱱᱟ ᱥᱚᱢᱟᱡᱽ᱾ ᱪᱤᱞᱤ ᱠᱟᱱᱟᱢ ᱟᱢ ᱫᱚ? ᱩᱞᱴᱟᱹ ᱛᱮᱢ ᱛᱟᱲᱟᱢ ᱫᱟ? ᱪᱮ ᱮᱥᱮᱞ ᱜᱮᱢ ᱧᱮᱞᱚᱜ ᱠᱟᱱᱟ? ᱥᱮ ᱪᱟᱢᱲᱟ ᱠᱷᱟᱞ ᱠᱟᱛᱮᱢ ᱵᱚᱫᱚᱞ ᱟᱠᱟᱫ ᱛᱟᱢᱟ ᱡᱮ ᱡᱩᱫᱟᱹ ᱜᱮᱢ ᱧᱮᱞᱚᱜ ᱠᱟᱱᱟ, ᱵᱚᱫᱚᱞ ᱟᱠᱟᱱᱟᱢ? ᱠᱟᱹᱦᱩ ᱠᱟᱱᱟᱢ, ᱵᱟᱰᱟᱭ ᱠᱟᱢ, ᱠᱟᱹᱦᱩ ᱠᱟᱱᱟᱢ᱾ ᱢᱟᱨᱟᱜ ᱤᱞ ᱥᱚᱜᱮ ᱠᱟᱛᱮᱫ ᱢᱟᱨᱟᱜ ᱫᱚ ᱟᱞᱚᱢ ᱞᱮᱠᱷᱟᱜᱼᱟ᱾ ᱠᱟᱹᱦᱩ ᱠᱟᱱᱟᱢ, ᱢᱟᱨᱟᱜ ᱤᱞ ᱥᱚᱜᱮ ᱠᱟᱛᱮᱫ ᱫᱚ ᱢᱟᱨᱟᱜ ᱫᱚ ᱟᱞᱚᱢ ᱞᱟᱜᱟᱜᱼᱟ, ᱟᱞᱚᱢ ᱞᱟᱹᱭᱚᱜᱼᱟ᱾ ᱟᱢ ᱫᱚᱢ ᱡᱟᱹᱛᱤ ᱠᱟᱹᱦᱩ ᱠᱟᱱ ᱜᱮᱭᱟ᱾ ᱱᱤᱭᱟᱹ ᱵᱟᱰᱟᱭ ᱠᱟᱱᱟᱢ᱾ ᱥᱟᱱᱛᱟᱞ ᱥᱚᱢᱟᱡᱽ ᱨᱮᱱ ᱦᱚᱲ ᱠᱟᱱᱟᱢ, ᱥᱟᱱᱛᱟᱞ ᱠᱟᱱᱟᱢ, ᱫᱷᱚᱨᱚᱢᱮᱢ ᱵᱚᱫᱚᱞ ᱟᱠᱟᱫ ᱛᱟᱢᱟ, ᱵᱤᱪᱟᱹᱨ ᱠᱟᱛᱮ ᱫᱷᱚᱨᱚᱢ ᱟᱢ ᱨᱩᱣᱟᱹᱲ ᱢᱮ, ᱟᱨ ᱵᱟᱠᱷᱟᱱ ᱫᱚ ᱚᱠᱟ ᱫᱷᱚᱨᱚᱢ ᱨᱮᱢ ᱪᱟᱞᱟᱣ ᱠᱟᱱᱟ, ᱪᱟᱞᱟᱣ ᱩᱛᱟᱹᱨᱚᱢ, ᱚᱠᱚᱭ ᱢᱟᱱᱟᱭᱮᱫ ᱢᱮᱭᱟ? ᱚᱠᱚᱭ ᱢᱟᱱᱟᱭᱮᱫ ᱢᱮᱭᱟ? ᱛᱚ ᱚᱸᱰᱮᱢ ᱪᱟᱞᱟᱜᱼᱟ, ᱟᱨᱚ ᱱᱚᱰᱮ ᱯᱷᱩᱴᱵᱚᱞ ᱞᱮᱠᱟᱱᱟᱜ ᱥᱚᱢᱟᱡᱽ ᱮᱢ ᱛᱷᱟᱹᱭᱟᱹᱭᱟ, ᱥᱚᱢᱟᱡᱽ ᱮ ᱵᱟᱹᱜᱤᱭᱟᱢᱟ? ᱪᱮᱫ ᱮᱢ ᱢᱚᱱᱮᱭᱮᱫᱟ? ᱜᱤᱨᱡᱟᱹ ᱚᱲᱟᱜ ᱨᱮ ᱪᱟᱞᱟᱣ ᱠᱟᱛᱮ ᱫᱚ ᱚᱱᱟ ᱜᱮᱯᱮ ᱵᱟᱠᱷᱮᱲ ᱠᱟᱱᱟ, ᱚᱱᱟ ᱜᱮᱯᱮ ᱯᱞᱮᱱᱤᱝ ᱠᱟᱱᱟ ᱡᱮ ᱱᱤᱭᱟᱹ ᱟᱹᱫᱤᱵᱟᱹᱥᱤ ᱥᱟᱱᱛᱟᱞ ᱥᱚᱢᱟᱡᱽ ᱵᱚᱱ ᱪᱟᱵᱟᱭ ᱢᱟ᱾ ᱟᱨ ᱚᱱᱟ ᱪᱟᱵᱟ ᱠᱷᱟᱹᱛᱤᱨ ᱛᱮᱜᱮ ᱛᱮᱦᱮᱧ ᱡᱷᱟᱲᱠᱷᱚᱸᱰ ᱨᱮ ᱟᱯᱮ ᱵᱟᱯᱮ ᱟᱱᱫᱳᱞᱚᱱ ᱫᱟᱲᱮᱭᱟᱜ ᱠᱟᱱᱟ, ᱵᱟᱯᱮ ᱠᱚᱱᱴᱮᱥᱴ ᱫᱟᱲᱮᱭᱟᱜ ᱠᱟᱱᱟ, ᱵᱟᱯᱮ ᱯᱨᱚᱛᱤᱵᱟᱫ ᱫᱟᱲᱮᱭᱟᱜ ᱠᱟᱱᱟ᱾ ᱛᱮᱦᱮᱧ ᱠᱩᱲᱢᱤ ᱢᱟᱦᱟᱛᱚ ᱛᱮ ᱡᱷᱟᱲᱠᱷᱚᱸᱰ ᱨᱮ ᱢᱟᱹᱞᱤᱠ ᱠᱚ ᱵᱮᱱᱟᱜ ᱞᱟᱹᱜᱤᱫ, ᱠᱩᱲᱢᱤ ᱢᱟᱦᱟᱛᱚ ᱠᱚ ᱡᱷᱟᱲᱠᱷᱚᱸᱰ ᱫᱤᱥᱚᱢ ᱨᱮ ᱢᱟᱹᱞᱤᱠ ᱠᱚ ᱵᱮᱱᱟᱜ ᱞᱟᱹᱜᱤᱫ᱾ ᱟᱨ ᱟᱯᱮ ᱵᱩᱲᱵᱟᱠ ᱟᱹᱫᱤᱵᱟᱹᱥᱤ ᱥᱚᱢᱟᱡᱽ ᱨᱮ ᱪᱮᱴᱮ ᱪᱮᱴᱮ ᱫᱷᱚᱨᱚᱢ ᱨᱮᱢ ᱠᱚᱱᱵᱷᱟᱨᱴ ᱜᱚᱫ ᱠᱟᱫᱟ, ᱵᱚᱫᱚᱞ ᱠᱮᱫᱟᱢ, ᱟᱨ ᱟᱹᱫᱤᱵᱟᱹᱥᱤ ᱥᱚᱢᱟᱡᱽ ᱨᱮᱱ ᱢᱟᱨᱟᱝ ᱵᱩᱨᱩ ᱟᱹᱫᱤᱵᱟᱹᱥᱤ ᱥᱚᱢᱟᱡᱽ ᱮᱢ ᱯᱷᱟᱸᱫᱟᱭᱮᱫᱟ᱾ ᱞᱟᱡᱟᱜ ᱡᱟᱹᱨᱩᱲᱚᱜᱼᱟ ᱟᱯᱮ᱾ ᱟᱯᱮ ᱞᱮᱠᱟᱱ ᱵᱚᱫᱢᱟᱥ, ᱵᱮᱵᱟᱠᱩᱯ, ᱪᱳᱨ, ᱵᱟᱴᱣᱟᱨ ᱟᱯᱮ ᱞᱟᱫᱟᱜ ᱡᱟᱹᱨᱩᱲ᱾ ᱠᱟᱨᱚᱱ ᱡᱟᱦᱟᱸᱭ ᱟᱹᱫᱤᱵᱟᱹᱥᱤ ᱥᱚᱢᱟᱡᱽ ᱠᱷᱚᱱ ᱵᱚᱫᱚᱞ ᱠᱟᱱ, ᱩᱱᱤ ᱫᱚ ᱵᱟᱰᱟᱭ ᱠᱟᱭ ᱢᱮ, ᱢᱚᱡᱽ ᱦᱚᱲ ᱫᱚ ᱵᱟᱝ ᱠᱟᱱᱟᱭ᱾ ᱱᱩᱭᱟᱜ ᱢᱚᱱᱮ ᱨᱮ ᱯᱟᱹᱯᱤ ᱢᱚᱱᱮ ᱦᱚᱲ ᱠᱚ ᱪᱟᱞᱟᱜᱼᱟ᱾ ᱡᱟᱦᱟᱸᱭ ᱥᱚᱢᱟᱡᱽ ᱮ ᱧᱤᱨ ᱵᱟᱹᱜᱤ ᱦᱚᱴᱚᱣᱟᱜᱼᱟ, ᱚᱠᱚᱭ ᱵᱟᱹᱜᱤ ᱦᱚᱴᱚᱣᱟᱜᱼᱟ? ᱯᱟᱹᱯᱤ ᱢᱚᱱᱮ ᱦᱚᱲ ᱠᱚ ᱧᱤᱨ ᱵᱟᱹᱜᱤ ᱦᱚᱴᱚᱣᱟᱜᱼᱟ᱾ ᱡᱟᱦᱟᱸᱭᱟᱜ ᱯᱟᱯ ᱢᱮᱱᱟᱜ ᱛᱟᱭᱟ, ᱩᱱᱤ ᱦᱚᱲ ᱜᱮ ᱱᱤᱭᱟᱹ ᱥᱚᱢᱟᱡᱽ ᱮ ᱵᱟᱹᱜᱤ ᱦᱚᱴᱚᱣᱟᱜᱼᱟ᱾ ᱟᱨ ᱩᱱᱤ ᱦᱚᱲ ᱜᱮ ᱱᱤᱭᱟᱹ ᱥᱚᱢᱟᱡᱽ ᱜᱚᱜᱚᱡ ᱨᱮᱱ ᱫᱟᱭ ᱠᱟᱱᱟ, ᱢᱟᱨᱟᱝ ᱫᱟᱭ᱾ ᱟᱨ ᱚᱱᱟ ᱞᱟᱹᱜᱤᱫ ᱛᱮ ᱛᱮᱦᱮᱧ ᱠᱩᱲᱢᱤ ᱢᱟᱦᱟᱛᱚ ᱠᱚ ᱡᱷᱟᱲᱠᱷᱚᱸᱰ ᱨᱮᱦᱚᱸ ᱥᱩᱡᱳᱜᱽ ᱠᱚ ᱧᱟᱢ ᱮᱫᱟ᱾ ᱟᱨ ᱥᱩᱡᱳᱜᱽ ᱧᱟᱢ ᱠᱟᱛᱮ ᱛᱮᱦᱮᱧ ᱮᱥᱴᱤ ᱟᱨ ᱡᱚᱭᱨᱟᱢ ᱢᱟᱦᱟᱛᱚ ᱞᱮᱠᱟᱱ ᱠᱩᱲᱢᱤ ᱢᱟᱦᱟᱛᱚ ᱠᱚ ᱛᱮᱦᱮᱧ ᱱᱟᱨᱟ ᱠᱚ ᱮᱢ ᱮᱫᱟ, ᱢᱩᱠᱠᱷᱚᱢᱚᱱᱛᱨᱤ ᱠᱚ ᱵᱮᱱᱟᱣᱟ᱾ ᱟᱨ ᱟᱯᱮ ᱫᱚ ᱚᱱᱟ ᱫᱷᱚᱨᱚᱢ ᱜᱮ ᱦᱟᱹᱵᱩᱫ ᱠᱟᱜ ᱯᱮᱭᱟ, ᱫᱷᱚᱨᱚᱢ ᱜᱮ ᱦᱟᱹᱵᱩᱫ ᱠᱟᱜ ᱯᱮ ᱦᱟᱸᱜ ᱯᱮ ᱧᱟᱢᱟ᱾ ᱠᱟᱱ ᱡᱩᱢᱲᱤ ᱠᱩᱢᱵᱽᱲᱩ ᱠᱟᱱᱟ ᱯᱮ᱾ ᱫᱷᱚᱨᱚᱢ ᱦᱟᱹᱵᱩᱫ ᱠᱟᱜ ᱯᱮ, ᱧᱟᱢᱟᱯᱮ ᱦᱟᱸᱜ ᱡᱚᱛᱚ ᱠᱤᱪᱷᱩ᱾ ᱤᱥᱩᱭ ᱦᱟᱹᱵᱩᱫ ᱠᱟᱜ ᱯᱮ ᱦᱟᱸᱜ᱾ ᱤᱥᱥᱚᱨ ᱜᱚᱰ ᱦᱟᱱᱮ ᱤᱭᱟᱹ ᱠᱷᱚᱱ, ᱥᱮᱨᱢᱟ ᱠᱷᱚᱱ ᱦᱟᱸᱜ ᱦᱤᱡᱩᱜᱼᱟ᱾ ᱟᱹᱰᱤᱜᱟᱱ ᱱᱩᱠᱩ ᱠᱚ ᱢᱮᱱᱟ ᱡᱮ ᱥᱮᱨᱢᱟ ᱨᱮ ᱵᱟᱢ ᱪᱟᱞᱟᱜᱼᱟ᱾ ᱥᱮᱨᱢᱟ ᱨᱮ ᱟᱢ ᱵᱟᱵᱟᱭ ᱧᱮᱞ ᱠᱟᱜ ᱜᱮᱭᱟ? ᱥᱮᱨᱢᱟ ᱪᱟᱞᱟᱣ ᱦᱮᱡ ᱠᱟᱱᱟᱢ? ᱥᱮᱨᱢᱟᱢ ᱪᱟᱞᱟᱣ ᱦᱮᱡ ᱟᱠᱟᱱᱟ? ᱧᱮᱞ ᱠᱟᱫᱟᱢ? ᱡᱚᱛᱚ ᱱᱩᱠᱩ ᱢᱮᱡᱤᱠᱮᱞ ᱴᱨᱤᱴᱢᱮᱱᱴ ᱨᱮᱱ ᱦᱚᱲ ᱠᱟᱱᱟ ᱠᱚ᱾ ᱡᱚᱛᱚ ᱢᱮᱡᱤᱠᱮᱞ ᱴᱨᱤᱴᱢᱮᱱᱴ ᱦᱚᱲ ᱠᱟᱱᱟ ᱠᱚ᱾ ᱦᱟᱱᱟ ᱰᱟᱹᱱ ᱵᱷᱩᱛ ᱦᱮᱱ ᱛᱮᱱ ᱟᱹᱵᱲᱤ ᱡᱟᱹᱵᱲᱤ ᱵᱚᱛᱚᱨ ᱠᱟᱛᱮ, ᱵᱚᱛᱚᱨ ᱦᱚᱪᱚ ᱠᱟᱛᱮ ᱫᱷᱚᱨᱚᱢ ᱨᱮᱠᱚ ᱥᱚᱜᱮᱭᱮᱫ ᱠᱚᱣᱟ, ᱫᱷᱚᱨᱚᱢ ᱨᱮᱠᱚ ᱟᱫᱮᱨᱮᱫ ᱠᱚᱣᱟ, ᱠᱚᱱᱵᱷᱟᱨᱴᱮᱫ ᱠᱚᱣᱟ ᱠᱚ ᱢᱤᱫᱴᱮᱡ ᱡᱟᱹᱛᱤ ᱠᱷᱚᱱ, ᱢᱤᱫᱴᱮᱡ ᱥᱚᱢᱟᱡᱽ ᱠᱷᱚᱱ ᱠᱚ ᱠᱚᱱᱵᱷᱟᱨᱴᱮᱫ ᱠᱚᱣᱟ᱾ ᱱᱚᱣᱟ ᱨᱮᱱ ᱫᱟᱭᱤ ᱠᱚ ᱱᱩᱠᱩ ᱠᱟᱱᱟ ᱠᱚ, ᱱᱩᱠᱩ ᱥᱟᱱᱛᱟᱞ ᱥᱚᱢᱟᱡᱽ ᱠᱚ ᱜᱚᱡ ᱦᱚᱴᱚ ᱠᱟᱜ ᱠᱟᱱᱟ ᱟᱨ ᱥᱟᱱᱛᱟᱞ ᱠᱚ ᱞᱟᱹᱭᱚᱜ ᱠᱟᱱᱟ᱾ ᱱᱩᱠᱩ ᱞᱮᱠᱟᱱ ᱵᱮᱵᱟᱹᱠᱩᱵ ᱟᱨ ᱵᱩᱲᱵᱟᱠ ᱠᱚ ᱠᱟᱴ ᱵᱚᱦᱚᱜ ᱤᱥᱟᱹᱭ ᱫᱚ ᱪᱤᱞᱤ ᱦᱚᱸ ᱵᱟᱠᱚ ᱦᱩᱭ ᱫᱟᱲᱮᱭᱟᱜᱼᱟ᱾ ᱴᱷᱤᱠ ᱜᱮᱭᱟ, ᱢᱟ ᱥᱟᱱᱟᱢ ᱠᱚ ᱡᱚᱦᱟᱨ᱾